ᱛᱚ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱤᱧ ᱨᱚᱵᱤ ᱢᱟᱱᱰᱤ ᱟᱨ ᱱᱩᱭ ᱫᱚ ᱯᱚᱱᱰᱤᱛ ᱥᱚᱨᱮᱱ᱾ ᱯᱚᱱᱰᱤᱛ ᱥᱚᱨᱮᱱ᱾ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱢᱮᱱᱟᱜᱼᱟ᱾ ᱛᱚ ᱟᱞᱮ ᱯᱷᱟᱭᱱᱮᱞᱤ ᱱᱟᱦᱟᱜ ᱱᱤᱛᱚᱜ ᱞᱮ ᱥᱮᱴᱮᱨ ᱟᱠᱟᱱᱟ᱾ ᱱᱚᱣᱟ ᱫᱚ ᱦᱮᱞᱳ᱾ ᱟᱨ ᱱᱚᱣᱟ ᱯᱨᱚᱯᱚᱨ ᱟᱹᱛᱩ ᱧᱩᱛᱩᱢ ᱪᱮᱫ ᱞᱟᱹᱭ ᱢᱮ? ᱠᱟᱹᱥᱤᱭᱟᱹ ᱵᱮᱱᱟ ᱪᱟᱯᱲᱟ ᱥᱤᱸᱜᱟᱹᱲ ᱤᱯᱤᱞ ᱜᱟᱶᱛᱟ᱾ ᱟᱪᱪᱷᱟ, ᱟᱪᱪᱷᱟ, ᱟᱪᱪᱷᱟ᱾ ᱠᱟᱹᱥᱤᱭᱟᱹ ᱵᱮᱱᱟ ᱪᱟᱯᱲᱟ ᱥᱤᱸᱜᱟᱹᱲ ᱤᱯᱤᱞ ᱜᱟᱶᱛᱟ᱾ ᱦᱮᱸ, ᱢᱟᱱᱮ ᱵᱮᱲᱟ ᱡᱷᱤᱨᱤ ᱡᱷᱤᱨᱤ ᱨᱟᱠᱟᱵ ᱠᱟᱱᱟ, ᱟᱞᱮ ᱦᱚᱸ ᱡᱷᱤᱨᱤ ᱡᱷᱤᱨᱤ ᱞᱮ ᱥᱮᱴᱮᱨ ᱟᱠᱟᱱᱟ᱾ ᱛᱤᱞᱠᱟᱹ ᱵᱟᱵᱟ ᱚᱯᱮᱨᱟ ᱦᱟᱜ ᱱᱮᱥᱟᱜ ᱥᱩᱯᱟᱨ ᱦᱤᱴ ᱜᱟᱭᱟᱱ ᱯᱩᱛᱷᱤ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ᱾ ᱟᱫᱷᱟ ᱫᱤᱱ ᱨᱮᱢ ᱵᱟᱹᱜᱤ᱾ ᱵᱟᱥ᱾ ᱵᱟᱥ᱾ ᱟᱨ ᱱᱤᱛᱚᱜ ᱫᱚ ᱱᱟᱦᱟᱜ ᱟᱞᱮ ᱥᱳᱞᱟᱨ ᱯᱟᱢᱯ ᱧᱮᱞ ᱱᱟᱦᱟᱜ ᱞᱮ ᱪᱟᱞᱟᱜ ᱠᱟᱱᱟ, ᱦᱮᱸ ᱪᱮ? ᱟᱨ ᱛᱟᱵᱚᱱ ᱱᱟᱦᱟᱜ ᱱᱤᱛᱚᱜ ᱫᱚ ᱱᱟᱦᱟᱜ ᱞᱤᱧ ᱥᱮᱴᱮᱨ ᱟᱠᱟᱱᱟ᱾ ᱱᱚᱣᱟ ᱫᱚ ᱪᱮᱫ ᱠᱚ ᱢᱮᱛᱟᱜᱼᱟ? Solar pump. Solar pump ᱫᱚ ᱵᱟᱝᱟ᱾ ᱥᱳᱞᱟᱨ ᱤᱭᱟᱹ, solar park. Solar park, solar park. Park ᱢᱮᱱᱫᱚ ᱱᱚᱰᱮ ᱟᱹᱰᱤ ᱜᱟᱱ ᱥᱳᱞᱟᱨ ᱵᱟᱹᱭᱥᱟᱹᱣ ᱟᱠᱟᱱᱟ᱾ ᱵᱟᱹᱭᱥᱟᱹᱣ ᱟᱠᱟᱱᱟ, ᱢᱟᱱᱮ ᱢᱟᱱᱮ ᱛᱤᱱᱟᱹᱜ ᱜᱟᱱ ᱞᱟᱹᱭᱟ? ᱟᱹᱰᱤ ᱢᱟᱨᱟᱝ ᱮᱨᱤᱭᱟ ᱛᱮ, ᱟᱹᱰᱤ ᱦᱩᱰᱤᱧ ᱮᱨᱤᱭᱟ ᱫᱚ ᱵᱟᱝ, ᱢᱟᱱᱮ ᱞᱟᱜᱽᱵᱷᱟᱜᱽ ᱡᱩᱫᱤ ᱚᱱᱠᱟ ᱜᱚᱴᱟ ᱤᱭᱟᱹᱢ ᱧᱮᱞ ᱞᱮᱠᱷᱟᱱ ᱯᱟᱞᱮ 10-15 ᱠᱤᱞᱳᱢᱤᱴᱟᱨ ᱜᱟᱱ ᱰᱤᱥᱴᱮᱱᱥ, 10 ᱠᱤᱞᱳᱢᱤᱴᱟᱨ ᱜᱟᱱ ᱰᱤᱥᱴᱮᱱᱥ ᱫᱚ ᱯᱟᱞᱮ ᱦᱩᱭᱩᱜᱼᱟ, ᱡᱩᱫᱤ ᱱᱟᱣᱟ ᱥᱟᱦᱟ ᱠᱚᱢ ᱦᱤᱥᱟᱹᱵᱟ᱾ ᱦᱳᱭ, ᱦᱳᱭ᱾ ᱜᱚᱴᱟ, ᱢᱟᱱᱮ ᱜᱚᱴᱟ ᱥᱳᱞᱟᱨ ᱵᱟᱹᱭᱥᱟᱹᱣ ᱟᱠᱟᱱᱟ᱾ ᱟᱨ ᱱᱚᱰᱮ ᱠᱷᱚᱱ, ᱚᱱᱟ ᱥᱳᱞᱟᱨ ᱠᱷᱚᱱ ᱫᱚ ᱱᱟᱦᱟᱜ ᱱᱚᱰᱮ ᱫᱚ ᱡᱟᱦᱟᱸ ᱤᱞᱮᱠᱴᱨᱤ ᱛᱟᱵᱚ ᱚᱱᱟ ᱤᱭᱟᱹᱜ ᱠᱟᱱᱟ, ᱵᱮᱱᱟᱜ ᱠᱟᱱᱟ᱾ ᱵᱮᱱᱟᱜ ᱠᱟᱱᱟ ᱱᱚᱰᱮ ᱠᱷᱚᱱ᱾ ᱠᱟᱨᱮᱱᱴ᱾ ᱠᱟᱨᱮᱱᱴ᱾ ᱥᱳᱞᱟᱨ ᱛᱮ ᱠᱟᱨᱮᱱᱴ ᱵᱮᱱᱟᱜ ᱠᱟᱱᱟ, ᱢᱟᱱᱮ ᱵᱮᱲᱟ ᱛᱟᱨᱟᱥ ᱛᱮ᱾ ᱱᱚᱰᱮ ᱠᱷᱚᱱ ᱚᱠᱟ ᱥᱮᱫ ᱪᱚ ᱡᱟᱦᱳᱠ ᱥᱟᱯᱞᱟᱭᱮᱫᱼᱟ ᱠᱚ ᱱᱚᱰᱮ ᱠᱷᱚᱱ᱾ ᱦᱳᱭ, ᱦᱳᱭ᱾ ᱟᱨ ᱵᱟᱝᱠᱷᱟᱱ ᱱᱚᱰᱮ ᱫᱚ ᱱᱟᱦᱟᱜ ᱪᱮᱫ ᱵᱟᱠᱷᱨᱟ ᱱᱚᱣᱟ ᱫᱚᱠᱚ ᱵᱟᱹᱭᱥᱟᱹᱣ ᱟᱠᱟᱫᱟ? ᱱᱚᱰᱮ ᱠᱷᱚᱱ ᱡᱟᱦᱳᱠ ᱤᱞᱮᱠᱴᱨᱤ ᱚᱠᱟ ᱥᱮᱫ ᱪᱚᱠᱚ ᱥᱟᱯᱞᱟᱭᱮᱫᱼᱟ᱾ ᱦᱩᱭᱛᱚ ᱚᱠᱟ ᱠᱳᱢᱯᱟᱱᱤ ᱠᱚ ᱤᱫᱤ ᱟᱠᱟᱫᱼᱟ ᱠᱤ ᱪᱮᱫ ᱞᱮᱠᱟ ᱱᱟᱦᱟᱜ, ᱚᱱᱟ ᱱᱚᱰᱮ ᱨᱤᱱ ᱠᱚᱲᱟ ᱞᱤᱧ ᱠᱩᱞᱤᱭᱮ ᱠᱟᱱᱟ, ᱟᱡ ᱦᱚᱸ ᱩᱱᱟᱹᱜ ᱠᱷᱟᱥ ᱵᱟᱭ ᱞᱟᱹᱭ ᱫᱟᱲᱮᱭᱟᱜ ᱠᱟᱱᱟ᱾ ᱟᱫᱚ ᱡᱟᱦᱳᱠ ᱫᱮᱠᱷᱟᱣ ᱧᱚᱜ ᱟᱯᱮ ᱠᱟᱱᱟᱞᱤᱧ, ᱧᱮᱞ ᱯᱮ ᱛᱤᱱᱟᱹᱜ ᱢᱟᱨᱟᱝ ᱮᱨᱤᱭᱟ ᱛᱮᱠᱚ ᱵᱟᱹᱭᱥᱟᱹᱣ ᱟᱠᱟᱫᱟ, ᱵᱟᱹᱭᱥᱟᱹᱣ ᱟᱠᱟᱫᱟ᱾ ᱪᱮᱫ ᱞᱮᱠᱟ ᱧᱮᱞᱚᱜ ᱠᱟᱱᱟ᱾ ᱦᱳᱭ᱾ ᱱᱚᱜᱼᱚᱭ ᱛᱟᱵᱚᱱ ᱧᱮᱞ ᱯᱮ, ᱯᱩᱨᱟᱹ ᱱᱟᱦᱟᱜ ᱱᱚᱣᱟ ᱫᱚ ᱱᱟᱦᱟᱜ ᱢᱤᱫᱴᱟᱝ ᱱᱟᱦᱟᱜ ᱞᱤᱧ ᱫᱮᱠᱷᱟᱣ ᱟᱯᱮ ᱠᱟᱱᱟ ᱱᱟᱦᱟᱜ, ᱦᱮᱸ ᱪᱮ? ᱱᱚᱜᱼᱚᱭ ᱛᱟᱨᱟ ᱱᱚᱝᱠᱟ ᱛᱮ ᱯᱩᱨᱟᱹ ᱠᱚ ᱯᱮᱨᱮᱡ ᱟᱠᱟᱫᱼᱟ, ᱟᱴᱮᱫ ᱯᱮᱨᱮᱡ ᱟᱠᱟᱫᱼᱟ ᱠᱚ᱾ ᱵᱮᱲᱟ ᱛᱟᱨᱟᱥ ᱛᱮ ᱠᱟᱨᱮᱱᱴ ᱵᱮᱱᱟᱜ ᱠᱟᱱᱟ᱾ ᱦᱳᱭ᱾ ᱱᱚᱝᱠᱟ ᱛᱮ ᱛᱟᱵᱚᱱ ᱯᱩᱨᱟᱹ ᱦᱟᱱᱛᱮ ᱱᱟᱦᱟᱜ, ᱟᱨ ᱚᱱᱟ ᱦᱟᱱᱛᱮ ᱱᱟᱦᱟᱜ ᱤᱧ ᱪᱟᱞᱟᱜ ᱛᱟᱵᱚᱱᱟ ᱦᱟᱸᱜ᱾ ᱱᱚᱜᱼᱚ ᱱᱚᱛᱮ ᱱᱟᱦᱟᱜ ᱤᱧ ᱪᱟᱞᱟᱜ ᱛᱟᱵᱚᱱᱟ, ᱱᱚᱛᱮ ᱱᱟᱦᱟᱜ᱾ ᱦᱚᱨ ᱦᱚᱨ ᱫᱚ ᱱᱟᱦᱟᱜ ᱫᱮᱠᱷᱟᱣ᱾ ᱦᱳᱭ᱾ ᱚᱱᱠᱟᱛᱮ ᱧᱮᱞ ᱛᱟᱵᱚᱱ ᱯᱮ, ᱯᱩᱨᱟᱹ ᱟᱨᱦᱚᱸ ᱱᱟᱦᱟᱜ ᱥᱩᱨ ᱥᱮᱱ ᱤᱧ ᱪᱟᱞᱟᱜ ᱠᱟᱱ ᱛᱟᱵᱚᱱᱟ᱾ ᱧᱮᱞ ᱯᱮ᱾ ᱱᱚᱣᱟ ᱫᱚ ᱳᱭᱮᱥᱴ ᱵᱮᱝᱜᱚᱞ ᱥᱚᱨᱠᱟᱨᱟᱜ ᱠᱟᱢᱟᱞ ᱥᱳᱞᱟᱨ ᱯᱟᱨᱠ᱾ ᱵᱮᱲᱟ ᱛᱟᱨᱟᱥ ᱠᱷᱚᱱᱟᱜ ᱠᱟᱨᱮᱱᱴ ᱵᱮᱱᱟᱜ ᱠᱟᱱᱟ ᱞᱚᱵ ᱜᱮ᱾ ᱢᱟᱱᱮ ᱱᱟᱦᱟᱜ ᱱᱚᱣᱟ ᱫᱚ ᱤᱧ ᱫᱩᱧ ᱵᱷᱟᱹᱵᱤ ᱞᱮᱜᱼᱟ ᱢᱩᱪᱟᱹᱫ, ᱱᱚᱣᱟ ᱢᱩᱪᱟᱹᱫ ᱫᱚ ᱵᱟᱝᱟ, ᱟᱨᱦᱚᱸ ᱦᱟᱱᱛᱮ ᱢᱮᱱᱟᱜᱼᱟ, ᱟᱨᱦᱚᱸ ᱟᱹᱰᱤ ᱡᱷᱟᱹᱞ᱾ ᱛᱤᱱᱟᱹᱜ ᱡᱷᱟᱹᱞ ᱫᱷᱟᱹᱵᱤᱡ ᱢᱮᱱᱟᱜᱼᱟ ᱱᱚᱣᱟ ᱛᱟᱵᱚᱱ? ᱢᱚᱴᱟᱢᱩᱴᱤ ᱯᱨᱟᱭ ᱦᱟᱱᱛᱮ ᱟᱨᱦᱚᱸ 3 ᱠᱤᱞᱳᱢᱤᱴᱟᱨ᱾ ᱦᱟᱱᱛᱮ ᱟᱨᱦᱚᱸ 3 ᱠᱤᱞᱳᱢᱤᱴᱟᱨ ᱜᱟᱱ? ᱦᱮᱸ, 3 ᱠᱤᱞᱳᱢᱤᱴᱟᱨ ᱜᱟᱱ ᱦᱩᱭᱩᱜᱼᱟ᱾ ᱚ ᱦᱚᱸ᱾ ᱟᱨ ᱱᱟᱛᱮ? ᱚᱱᱛᱮ ᱫᱚ ᱚᱱᱟ ᱡᱟᱦᱟᱸ ᱵᱚᱱ ᱦᱮᱡ ᱮᱱᱟ, ᱚᱱᱟ ᱫᱷᱟᱨᱮ ᱫᱷᱟᱨᱮ ᱛᱮ, ᱦᱟᱱᱟ ᱵᱤᱨ ᱫᱷᱟᱨᱮ ᱫᱷᱟᱨᱮ ᱛᱮ ᱦᱮᱡ ᱮᱱᱟ᱾ ᱚ ᱦᱚᱸ᱾ ᱚᱱᱛᱮ ᱱᱟᱦᱟᱜ ᱵᱤᱨ ᱫᱷᱟᱨᱮ ᱫᱷᱟᱨᱮ ᱛᱮᱞᱮ ᱦᱮᱡ ᱮᱱᱟ, ᱚᱱᱛᱮ ᱨᱮᱦᱚᱸ ᱱᱟᱦᱟᱜ ᱯᱮᱨᱮᱡ ᱟᱠᱟᱱᱟ᱾ ᱟᱨ ᱱᱚᱛᱮ ᱨᱮᱦᱚᱸ ᱱᱟᱦᱟᱜ ᱦᱟᱱᱛᱮ ᱟᱨᱦᱚᱸ, ᱚᱦᱚ, ᱱᱚᱜᱼᱚ ᱱᱚᱝᱠᱟᱛᱮ ᱚᱱᱮ ᱯᱷᱟᱸᱠᱟ ᱧᱮᱞᱚᱜ ᱠᱟᱱ ᱫᱚ, ᱦᱮᱸ, ᱚᱱᱠᱟᱛᱮ ᱯᱷᱟᱸᱠᱟ ᱧᱮᱞᱚᱜ ᱠᱟᱱ ᱫᱚ, ᱚᱱᱮ ᱚᱱᱠᱟᱛᱮ ᱪᱟᱞᱟᱣ ᱟᱠᱟᱱᱟ ᱯᱩᱨᱟᱹ ᱦᱟᱱᱛᱮ ᱟᱨᱦᱚᱸ 3 ᱠᱤᱞᱳᱢᱤᱴᱟᱨ ᱜᱟᱱ᱾ ᱢᱟᱱᱮ 3 ᱠᱤᱞᱳᱢᱤᱴᱟᱨ ᱫᱷᱟᱹᱵᱤᱡ ᱡᱩᱫᱤ ᱱᱚᱣᱟ ᱥᱳᱞᱟᱨ ᱟᱴᱮᱫ ᱟᱠᱟᱱᱟ, ᱛᱟᱦᱚᱞᱮ ᱛᱤᱱᱟᱹᱜ ᱰᱷᱮᱨ ᱠᱟᱨᱮᱱᱴ ᱵᱮᱱᱟᱜ ᱠᱟᱱᱟ᱾ 3 ᱠᱤᱞᱳᱢᱤᱴᱟᱨ᱾ ᱦᱳᱭ᱾ ᱟᱨ ᱱᱟᱛᱮ ᱵᱷᱮᱜᱟᱨ ᱜᱮᱭᱟ᱾ ᱦᱳᱭ᱾ ᱟᱫᱚ ᱜᱚᱴᱟ ᱫᱚ ᱱᱟᱦᱟᱜ ᱵᱟᱹᱞᱤᱧ ᱫᱮᱠᱷᱟᱣ ᱫᱟᱲᱮᱭᱟᱯᱮ ᱠᱟᱱᱟ, ᱜᱚᱴᱟ ᱩᱛᱟᱹᱨ ᱫᱚ᱾ ᱦᱳᱭ, ᱦᱳᱭ᱾ ᱡᱟᱦᱳ, ᱱᱤᱭᱟᱹ ᱥᱩᱨ ᱯᱟᱠᱷᱟ ᱯᱟᱠᱷᱤ ᱛᱮ ᱱᱟᱦᱟᱜ, ᱱᱤᱭᱟᱹ ᱦᱚᱨ ᱦᱚᱨ ᱛᱮ ᱱᱟᱦᱟᱜ ᱞᱤᱧ ᱫᱮᱠᱷᱟᱣ ᱤᱫᱤᱭᱟᱯᱮ, ᱤᱱᱟᱹᱜ ᱜᱮ᱾ ᱦᱳᱭ, ᱦᱳᱭ᱾ ᱱᱚᱜᱼᱚᱭ ᱛᱟᱵᱚᱱ ᱧᱮᱞ ᱯᱮ, ᱯᱩᱨᱟᱹ ᱜᱮ ᱱᱚᱣᱟ ᱫᱷᱟᱨᱮ ᱦᱟᱱᱛᱮ ᱢᱮᱱᱟᱜᱼᱟ ᱯᱩᱨᱟᱹ᱾ ᱦᱟᱱᱮ ᱠᱚ ᱧᱮᱞᱚᱜ ᱠᱟᱱᱟ, ᱦᱟᱱᱮ ᱥᱟᱺᱜᱤᱧ ᱨᱮ ᱦᱟᱱᱮ᱾ ᱛᱟᱵᱚᱱ ᱟᱨ ᱦᱟᱱᱛᱮ ᱨᱮ ᱟᱫᱚ ᱛᱟᱵᱚᱱ ᱱᱤᱛᱚᱜ ᱫᱚ ᱱᱟᱦᱟᱜ ᱱᱚᱜᱼᱚ ᱱᱟ ᱵᱟᱸᱫᱷ ᱛᱟᱵᱚᱱ, ᱦᱮᱸ ᱪᱮ, ᱱᱚᱣᱟ ᱟᱹᱰᱤ ᱢᱟᱨᱟᱝ ᱵᱟᱸᱫᱷ ᱠᱟᱱᱟ ᱱᱟᱦᱟᱜ, ᱱᱚᱛᱮ ᱦᱟᱱᱛᱮ ᱟᱹᱰᱤ ᱢᱟᱨᱟᱝ ᱫᱷᱟᱹᱵᱤᱡ ᱢᱮᱱᱟᱜᱼᱟ᱾ ᱟᱫᱚ ᱱᱚᱰᱮ ᱱᱟᱦᱟᱜ ᱞᱮ ᱛᱩᱯᱩᱭᱮᱱᱟ᱾ ᱟᱫᱚ ᱟᱹᱰᱤ ᱦᱚᱲ ᱞᱮ ᱦᱮᱡ ᱞᱮᱱᱟ᱾ ᱟᱫᱚ ᱱᱤᱛᱚᱜ ᱫᱚ ᱱᱟᱦᱟᱜ ᱤᱧ ᱟᱨ ᱢᱚᱱᱳ ᱥᱩᱢᱩᱝ ᱢᱮᱱᱟᱜ ᱞᱤᱧᱟ᱾ ᱱᱤᱛᱚᱜ ᱛᱟᱵᱚᱱ ᱢᱚᱱᱳᱭ ᱢᱟᱲᱟᱝ ᱠᱟᱱᱟ ᱱᱟᱦᱟᱜ, ᱟᱹᱞᱤᱧ ᱵᱟᱨ ᱦᱚᱲ ᱜᱮ ᱢᱮᱱᱟᱜ ᱞᱤᱧᱟ ᱱᱤᱛᱚᱜ ᱫᱚ᱾ ᱟᱨ ᱡᱟᱦᱟᱱᱟᱜ ᱥᱳᱞᱟᱨ ᱯᱟᱨᱠ ᱱᱟᱦᱟᱜ, ᱡᱟᱦᱟᱸ ᱥᱳᱞᱟᱨ ᱯᱟᱨᱠ ᱱᱚᱜᱼᱚ ᱱᱚᱝᱠᱟ ᱛᱮ ᱱᱟᱦᱟᱜ ᱵᱟᱣᱩᱱᱰᱟᱨ ᱢᱮᱱᱟᱜᱼᱟ᱾ ᱟᱨ ᱯᱟᱣᱟᱨ ᱦᱟᱣᱩᱥ ᱫᱚ ᱱᱟᱦᱟᱜ ᱦᱟᱱᱮ ᱦᱟᱸᱰᱮ ᱢᱮᱱᱟᱜᱼᱟ᱾ ᱥᱳᱞᱟᱨ ᱛᱮ ᱡᱟᱦᱟᱸ ᱯᱟᱣᱟᱨ ᱵᱮᱱᱟᱜ ᱠᱟᱱᱟ, ᱚᱱᱟ ᱯᱟᱣᱟᱨ ᱦᱟᱣᱩᱥ ᱫᱚ ᱱᱟᱦᱟᱜ ᱦᱟᱱᱮ ᱦᱟᱸᱰᱮ ᱢᱮᱱᱟᱜᱼᱟ᱾ ᱟᱨ ᱚᱱᱮ ᱚᱸᱰᱮ ᱠᱷᱚᱱᱟᱜ ᱱᱟᱦᱟᱜ ᱥᱟᱯᱞᱟᱭᱚᱜ ᱠᱟᱱᱟ ᱜᱚᱴᱟ ᱪᱮᱛᱟ᱾ ᱱᱚᱣᱟ ᱥᱩᱨ ᱥᱩᱯᱩᱨ ᱟᱹᱛᱩ ᱠᱚᱨᱮ ᱫᱚ ᱱᱟᱦᱟᱜ ᱯᱩᱨᱟᱹ ᱱᱚᱣᱟ ᱛᱮᱜᱮ ᱱᱟᱦᱟᱜ ᱠᱟᱨᱮᱱᱴ ᱥᱟᱯᱞᱟᱭᱚᱜ ᱠᱟᱱᱟ, ᱦᱮᱸ ᱪᱮ᱾ ᱟᱨ ᱱᱚᱜᱼᱚ ᱱᱚᱝᱠᱟ ᱛᱟᱵᱚᱱ ᱵᱟᱸᱫᱷ ᱫᱚ ᱛᱟᱦᱮᱸ ᱠᱟᱱᱟ, ᱟᱹᱰᱤ ᱢᱟᱨᱟᱝ ᱵᱟᱸᱫᱷ ᱠᱟᱱᱟ᱾ ᱛᱟᱵᱚᱱ ᱱᱚᱛᱮ ᱫᱚ ᱯᱩᱨᱟᱹ ᱟᱹᱞᱩ ᱜᱮ ᱫᱚᱢᱮ ᱠᱚ ᱪᱟᱥ ᱟᱠᱟᱫ, ᱜᱚᱴᱟ ᱵᱟᱲᱜᱮ ᱯᱩᱨᱟᱹ ᱞᱚᱵ ᱜᱮ᱾ ᱟᱨ ᱱᱚᱰᱮ ᱱᱟᱜ ᱯᱟᱺᱰᱩ ᱥᱟᱨ ᱛᱟᱵᱚᱱᱮ ᱛᱩᱯᱩᱱ ᱠᱟᱱᱟ᱾ ᱦᱳᱭ᱾ ᱦᱳᱭ, ᱱᱤᱛ ᱜᱮ ᱡᱟᱹᱯᱤᱫ ᱠᱷᱚᱡ ᱜᱮ ᱵᱮᱨᱮᱫ᱾ ᱵᱮᱨᱮᱫ ᱵᱟᱲᱟ ᱠᱟᱛᱮ? ᱦᱳᱭ, ᱵᱮᱨᱮᱫ ᱠᱟᱛᱮ ᱱᱚᱰᱮ ᱧᱮᱞᱮᱫᱼᱟ, ᱫᱟᱜ ᱪᱟᱹᱞᱩ ᱟᱠᱟᱱ᱾ ᱦᱮᱸ, ᱦᱮᱸ᱾ ᱟᱫᱚᱞᱤᱧ ᱛᱩᱯᱩᱱᱟ᱾ ᱦᱳᱭ, ᱦᱳᱭ᱾ ᱵᱟᱠᱷᱟᱱ ᱫᱚ ᱵᱟᱠᱚ ᱜᱮ ᱵᱟᱹᱞᱤᱧ ᱵᱩᱡᱷᱟᱹᱣ᱾ ᱞᱟᱡ ᱠᱚ ᱟᱹᱴ ᱯᱟᱹᱴ ᱡᱷᱟᱰᱟ, ᱪᱤᱠᱟᱹ ᱪᱚ᱾ ᱦᱮᱸ᱾ ᱫᱤᱱᱟᱹᱢ ᱠᱚᱭᱚᱜ ᱵᱟᱠᱚ ᱠᱚᱭᱚᱜ᱾ ᱦᱳᱭ᱾ ᱵᱟᱵᱟ ᱥᱮᱛᱟᱜ ᱡᱚᱨᱤᱭᱟᱭᱟ᱾ ᱦᱮᱸ᱾ ᱱᱚᱰᱮ ᱛᱟᱵᱚᱱ ᱱᱟᱦᱟᱜ ᱫᱟᱜ ᱠᱚ ᱱᱚᱜᱼᱚ ᱱᱚᱝᱠᱟ ᱵᱮᱵᱚᱥᱛᱷᱟ ᱢᱮᱱᱟᱜᱼᱟ, ᱦᱮᱸ ᱪᱮ? ᱱᱚᱰᱮ ᱫᱚ ᱟᱹᱰᱤ ᱱᱟᱯᱟᱭ᱾ ᱟᱨ ᱱᱚᱣᱟ ᱫᱚ ᱱᱟᱦᱟᱜ ᱱᱚᱣᱟ ᱟᱹᱞᱩ ᱵᱟᱲᱜᱮ ᱪᱟᱞᱟᱜ ᱠᱟᱱᱟ ᱫᱟᱜ ᱫᱚ, ᱦᱮᱸ ᱪᱮ? ᱱᱚᱝᱠᱟ ᱛᱮ ᱱᱟᱦᱟᱜ ᱠᱚ ᱵᱟᱛᱟᱱᱮᱜᱼᱟ ᱱᱚᱣᱟ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱠᱚᱢᱤᱴᱤᱭᱟᱜ ᱦᱳᱴᱮᱞ ᱢᱮᱱᱟᱜᱼᱟ ᱱᱟᱦᱟᱜ, ᱱᱚᱰᱮ ᱱᱟᱦᱟᱜ ᱡᱚᱢᱟᱜ ᱠᱚ ᱪᱟᱹᱞᱩ ᱟᱠᱟᱫ, ᱞᱟᱹᱰᱩ ᱵᱮᱱᱟᱣ, ᱦᱮᱸ ᱪᱮ? ᱟᱨ ᱱᱚᱰᱮ ᱱᱟᱦᱟᱜ ᱯᱟᱯᱚᱲ ᱠᱚ ᱱᱚᱜᱼᱚ ᱱᱚᱣᱟ ᱠᱚ ᱛᱟᱥᱮ ᱟᱠᱟᱫ, ᱱᱚᱣᱟ ᱱᱟᱦᱟᱜ ᱠᱚ ᱪᱷᱟᱸᱠᱟᱣᱟ ᱱᱟᱦᱟᱜ᱾ ᱟᱨ ᱱᱚᱜᱼᱚ ᱱᱚᱝᱠᱟᱱᱟᱜ ᱠᱚᱢᱤᱴᱤ ᱯᱮᱱᱰᱮᱞ ᱢᱮᱱᱟᱜᱼᱟ᱾ ᱟᱨ ᱱᱚᱰᱮ ᱱᱟᱦᱟᱜ ᱛᱟᱵᱚᱱ ᱴᱮᱱᱴ ᱵᱮᱱᱟᱣ ᱧᱚᱜᱚᱜ ᱠᱟᱱᱟ ᱱᱟᱥᱮᱱᱟᱜ᱾ ᱚᱱᱠᱟ ᱛᱟᱵᱚᱱ ᱱᱟᱦᱟᱜ ᱱᱚᱰᱮ ᱢᱟᱴᱷ ᱨᱮ ᱯᱩᱨᱟᱹ ᱫᱷᱟᱨᱮ ᱫᱷᱟᱨᱮ ᱛᱮ ᱯᱩᱨᱟᱹ ᱱᱚᱣᱟ ᱟᱠᱟᱥᱢᱩᱱᱤ ᱫᱟᱨᱮ ᱠᱚ ᱨᱚᱦᱚᱭ ᱟᱠᱟᱫᱼᱟ ᱟᱨ ᱚᱱᱟ ᱦᱟᱱᱟ ᱫᱷᱟᱨᱮ ᱯᱩᱨᱟᱹ ᱟᱹᱞᱩ ᱜᱮᱠᱚ ᱪᱟᱥ ᱟᱠᱟᱫᱼᱟ᱾ ᱟᱨ ᱱᱚᱰᱮ ᱛᱟᱵᱚᱱ ᱱᱟᱦᱟᱜ ᱟᱞᱮᱭᱤᱡ ᱰᱨᱟᱭᱵᱷᱟᱨ ᱟᱨ ᱯᱟᱹᱱᱰᱩ ᱵᱟᱵᱟ ᱩᱱᱠᱤᱱ ᱱᱟᱦᱟᱜ ᱧᱮᱞ ᱠᱤᱱ ᱯᱮ ᱛᱟᱵᱚᱱ, ᱯᱩᱨᱟᱹ ᱛᱮᱦᱮᱧ ᱫᱚ ᱯᱩᱨᱟᱹ ᱢᱤᱫ ᱰᱨᱮᱥ ᱠᱤᱱ ᱞᱟᱜᱟᱣ ᱟᱠᱟᱫᱼᱟ᱾ ᱟᱫᱚ ᱱᱟᱦᱟᱜ ᱚᱠᱟ ᱠᱤᱱ ᱪᱟᱞᱟᱜ ᱠᱟᱱᱟ ᱱᱟᱦᱟᱜ, ᱚᱱᱟ ᱛᱟᱵᱚᱱ ᱠᱩᱞᱤ ᱧᱚᱜ ᱠᱤᱱᱟ ᱵᱚᱱ᱾ ᱟᱪᱪᱷᱟ ᱥᱟᱨ, ᱢᱟᱥᱮ ᱚᱠᱟ ᱛᱮᱵᱤᱱ ᱪᱟᱞᱟᱜ ᱠᱟᱱᱟ? ᱫᱤᱱ ᱠᱟᱞᱚᱢ ᱦᱚᱸᱞᱮ ᱦᱮᱡ ᱟᱠᱟᱱᱟᱞᱮ᱾ ᱟᱪᱪᱷᱟ᱾ ᱯᱨᱳᱜᱨᱟᱢ, ᱱᱮᱥ ᱦᱚᱸᱞᱮ ᱦᱮᱡ ᱟᱠᱟᱱ ᱜᱮᱭᱟᱞᱮ᱾ ᱦᱳᱭ᱾ ᱮᱱᱠᱷᱟᱱ ᱢᱚᱱᱮ ᱢᱚᱱᱮ ᱫᱚ ᱱᱟᱦᱟᱜ ᱟᱹᱛᱩ ᱫᱟᱬᱟᱱ ᱞᱤᱧ ᱚᱰᱚᱠ ᱟᱠᱟᱱᱟᱞᱤᱧ᱾ ᱟᱹᱛᱩ ᱫᱟᱬᱟᱱ? ᱦᱳᱭ᱾ ᱟᱪᱪᱷᱟ᱾ ᱟᱨ ᱡᱟᱦᱟᱸᱭ ᱯᱮᱲᱟ ᱚᱲᱟᱜ ᱨᱮ ᱱᱟᱦᱟᱜ ᱰᱷᱮᱨ ᱟᱹᱞᱩ ᱵᱟᱲᱜᱮ ᱢᱮᱱᱟᱜ ᱛᱟᱠᱚᱣᱟ, ᱟᱪᱪᱷᱟ, ᱚᱱᱟ ᱯᱮᱲᱟ ᱚᱲᱟᱜ ᱨᱮᱞᱤᱧ ᱠᱟᱹᱡ ᱵᱚᱞᱚᱱᱟᱞᱤᱧ᱾ ᱟᱪᱪᱷᱟ᱾ ᱵᱮᱥ ᱵᱮᱥ ᱱᱟᱯᱟᱭ ᱜᱮᱞᱤᱧ ᱠᱩᱞᱤ ᱵᱟᱲᱟ ᱠᱚᱣᱟ᱾ ᱟᱪᱪᱷᱟ᱾ ᱟᱨ ᱡᱩᱫᱤ ᱚᱱᱠᱟᱱ ᱪᱚᱨᱚᱠ ᱠᱚ ᱧᱮᱞ ᱧᱟᱢᱚᱜ ᱠᱷᱟᱱ ᱫᱚᱞᱤᱧ ᱥᱟᱹᱜᱟᱹᱭ ᱠᱟᱛᱷᱟ ᱜᱮᱞᱮ ᱨᱚᱯᱚᱲ ᱧᱚᱜᱟ᱾ ᱟᱪᱪᱷᱟ, ᱟᱪᱪᱷᱟ, ᱟᱪᱪᱷᱟ᱾ ᱛᱚ ᱟᱹᱞᱤᱧ ᱥᱟᱶᱛᱮ ᱱᱟᱦᱟᱜ ᱱᱩᱭ ᱯᱟᱺᱰᱩ ᱵᱟᱵᱟ ᱢᱮᱱᱟᱭ᱾ ᱦᱳᱭ, ᱦᱳᱭ᱾ ᱱᱩᱭ ᱵᱟᱹᱵᱩ ᱞᱟᱹᱜᱤᱫ ᱜᱮ ᱱᱟᱦᱟᱜ ᱢᱚᱱᱮ ᱢᱚᱱᱮ ᱛᱮᱞᱤᱧ ᱫᱷᱮᱭᱟᱱ ᱵᱟᱲᱟᱭᱮᱫᱼᱟ ᱞᱮ ᱱᱟᱦᱟᱜ᱾ ᱟᱪᱪᱷᱟ, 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 ᱟᱹᱰᱤ ᱱᱟᱯᱟᱭ ᱠᱟᱛᱷᱟ᱾ ᱠᱩᱥᱤᱜ ᱠᱷᱟᱱ ᱫᱚ ᱱᱟᱦᱟᱜ ᱞᱮ ᱨᱚᱯᱚᱲ ᱵᱟᱲᱟᱜᱼᱟ᱾ ᱢᱟᱲᱟᱝ ᱤᱫᱤᱭᱟ ᱵᱟᱪᱮ? ᱦᱳᱭ, ᱢᱟᱲᱟᱝ ᱤᱫᱤᱭᱟ ᱨᱚᱯᱚᱲ ᱠᱚ᱾ ᱥᱟᱹᱜᱟᱹᱭ ᱠᱚ ᱜᱟᱹᱦᱤᱨ ᱤᱫᱤᱭᱟᱵᱚᱱ᱾ ᱦᱳᱭ᱾ ᱟᱨ ᱱᱚᱝᱠᱟᱱ ᱡᱟᱛᱨᱟ ᱞᱮ ᱟᱹᱜᱩ ᱟᱠᱟᱫᱼᱟ ᱱᱮᱥᱟᱜ ᱦᱚᱸ᱾ ᱫᱩᱞᱟᱹᱲ ᱥᱟᱹᱜᱟᱹᱭ ᱛᱮᱢ ᱪᱷᱟᱸᱫᱟ ᱟᱠᱟᱫᱤᱧᱟ, ᱟᱫᱷᱟ ᱫᱤᱱᱮᱢ ᱵᱟᱹᱜᱤᱭᱟᱹᱧ ᱠᱟᱱᱟ᱾ ᱦᱳᱭ, ᱦᱳᱭ᱾ ᱟᱨ ᱟᱞᱮ ᱫᱚ ᱵᱟᱹᱜᱤ ᱠᱚᱫᱚ ᱵᱟᱝᱟ, ᱡᱩᱫᱤ ᱨᱮᱵᱮᱱ ᱟᱠᱟᱱᱟ ᱠᱚ, ᱮᱱᱠᱷᱟᱱ ᱤᱫᱤ ᱩᱛᱟᱹᱨ ᱜᱮ᱾ ᱦᱳᱭ, ᱦᱳᱭ᱾ ᱢᱟ ᱛᱟᱦᱞᱮ ᱤᱱᱠᱟᱹ ᱜᱮ᱾ ᱟᱫᱚ ᱚᱱᱟᱨᱮ ᱟᱫᱚ ᱱᱩᱭ ᱯᱟᱺᱰᱩ ᱵᱟᱵᱟ ᱛᱤᱱᱟᱹᱜ ᱡᱳᱨᱮ ᱨᱟᱹᱥᱠᱟᱹᱜ ᱠᱟᱱᱟ ᱥᱮ ᱪᱮᱫ ᱞᱮᱠᱟ? ᱨᱟᱹᱥᱠᱟᱹ ᱜᱮ᱾ ᱦᱮᱸ, ᱨᱟᱹᱥᱠᱟᱹ ᱜᱮ᱾ ᱦᱚᱸ᱾ ᱟᱪᱪᱷᱟ, ᱟᱨ ᱪᱮᱫ ᱠᱚ ᱞᱟᱹᱭ ᱥᱟᱱᱟᱭᱮᱫ ᱢᱮ ᱠᱷᱟᱱ ᱞᱟᱹᱭ ᱩᱛᱟᱹᱨ ᱢᱮ ᱢᱟ᱾ ᱱᱩᱭ ᱰᱨᱟᱭᱵᱷᱟᱨ ᱫᱚ ᱢᱤᱛᱟᱹᱧ ᱠᱟᱱᱟ, ᱪᱚᱞᱚ ᱥᱮ ᱚᱱᱛᱮ ᱞᱟᱝ ᱥᱮᱱᱚᱜ᱾ ᱟᱪᱪᱷᱟ᱾ ᱵᱮᱝᱜᱚᱞ ᱥᱮᱫ᱾ ᱵᱮᱝᱜᱚᱞ ᱥᱮᱫ᱾ ᱟᱪᱪᱷᱟ᱾ ᱟᱫᱚ ᱟᱹᱞᱤᱧ ᱚᱱᱮ ᱥᱟᱡᱽ ᱥᱟᱯᱷᱟ ᱠᱮᱫ ᱛᱮᱞᱤᱧ ᱪᱟᱞᱟᱜ ᱞᱟᱹᱜᱤᱫ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱡᱟᱦᱟᱱᱟᱜ ᱠᱷᱚᱵᱚᱨ ᱱᱟᱦᱟᱜ ᱟᱹᱜᱩᱭ ᱵᱤᱱ ᱱᱟᱦᱟᱜ, ᱪᱮᱫ ᱞᱮᱠᱟ ᱠᱷᱚᱵᱚᱨ ᱵᱤᱱ ᱪᱤᱠᱟᱹᱭᱮᱫᱼᱟ, ᱦᱮᱸ ᱪᱮ? ᱦᱳᱭ, ᱥᱤᱵᱤᱞ ᱥᱟᱹᱜᱟᱹᱭ᱾ ᱴᱷᱤᱠ ᱜᱮᱭᱟ᱾ ᱥᱤᱵᱤᱞ ᱥᱟᱹᱜᱟᱹᱭ᱾ ᱢᱟ ᱛᱚᱵᱮ ᱟᱹᱵᱤᱱᱟᱜ ᱪᱟᱞᱟᱣ ᱛᱟᱲᱟᱢ ᱰᱟᱦᱟᱨ ᱥᱟᱹᱜᱩᱱ ᱠᱚᱜ ᱛᱟᱵᱤᱱ ᱢᱟ, ᱢᱟ ᱪᱮ᱾ ᱡᱚᱦᱟᱨ, ᱡᱚᱦᱟᱨ᱾ ᱛᱟᱵᱚᱱᱟ ᱚᱱᱛᱮ ᱪᱟᱞᱟᱜ ᱢᱟᱲᱟᱝ ᱨᱮ ᱟᱫᱚ ᱰᱨᱟᱭᱵᱷᱟᱨ ᱥᱟᱨ ᱱᱟᱦᱟᱜ ᱡᱚᱠᱷᱚᱱ ᱱᱟᱦᱟᱜ ᱦᱮᱸᱫᱮ ᱪᱚᱥᱢᱟᱭ ᱞᱟᱜᱟᱣ ᱟᱠᱟᱫ ᱥᱮ, ᱟᱫᱚ ᱚᱱᱟ ᱠᱷᱟᱹᱛᱤᱨ ᱱᱟᱦᱟᱜ ᱟᱡ ᱦᱚᱸ ᱟᱫᱚ ᱦᱮᱸᱫᱮ ᱪᱚᱥᱢᱟᱭ ᱞᱟᱜᱟᱣ ᱟᱠᱟᱫ ᱱᱤᱛᱚᱜ ᱫᱚ᱾ ᱟᱨ ᱯᱩᱨᱟᱹ ᱱᱟᱦᱟᱜ ᱚᱠᱟ ᱞᱮᱠᱟᱭ ᱧᱮᱞᱚᱜ ᱠᱟᱱᱟ, ᱞᱟᱹᱭ ᱯᱮ ᱛᱟᱵᱚᱱ ᱠᱚᱢᱮᱱᱴ ᱠᱟᱛᱮ ᱱᱟᱦᱟᱜ᱾ ᱦᱳᱭ᱾ ᱪᱮᱫᱟᱜ ᱥᱮ ᱥᱤᱛᱩᱝ ᱫᱤᱱ ᱠᱟᱱᱟ, ᱦᱳᱭ, ᱦᱳᱭ᱾ ᱫᱚᱢᱮ ᱥᱤᱛᱩᱝ ᱮᱜᱼᱟ᱾ ᱟᱪᱪᱷᱟ᱾ ᱚᱱᱟ ᱠᱷᱟᱹᱛᱤᱨ ᱧᱩᱛ, ᱧᱩᱛ, ᱧᱩᱛ ᱫᱷᱟᱨᱟ ᱞᱤᱧ, ᱢᱚᱛᱞᱚᱵ ᱩᱢᱩᱞ ᱫᱷᱟᱨᱟ ᱞᱤᱧ ᱠᱚᱭᱚᱜ ᱵᱟᱲᱟᱭᱟ᱾ ᱩᱢᱩᱞ᱾ ᱞᱤᱧ ᱠᱚᱭᱚᱜ ᱵᱟᱲᱟᱭᱟ᱾ ᱧᱩᱛ ᱧᱚᱜ ᱪᱚᱥᱢᱟ ᱵᱤᱱ ᱦᱚᱨᱚᱜ ᱠᱮᱜᱼᱟ, ᱵᱟᱝ ᱥᱮ? ᱟᱪᱪᱷᱟ, ᱴᱷᱤᱠ ᱜᱮᱭᱟ᱾ ᱛᱚ ᱯᱷᱟᱭᱱᱟᱞᱤ ᱜᱟᱛᱮ ᱠᱚ ᱱᱟᱦᱟᱜ ᱡᱟᱛᱨᱟ ᱠᱚᱫᱚ ᱪᱟᱵᱟ ᱟᱠᱟᱱᱟ ᱟᱨ ᱛᱮᱦᱮᱧ ᱛᱟᱵᱚ ᱫᱚ ᱦᱩᱭᱩᱜ ᱠᱟᱱᱟ ᱱᱟᱦᱟᱜ 28, ᱛᱮᱦᱮᱧ ᱛᱟᱵᱚ ᱦᱩᱭᱩᱜ ᱠᱟᱱᱟ 28 ᱯᱷᱮᱵᱽᱨᱩᱣᱟᱨᱤ 2026᱾ ᱟᱨ ᱢᱟᱲᱟᱝ ᱵᱚᱱ ᱧᱮᱞ ᱞᱮᱜᱮ ᱱᱟᱦᱟᱜ ᱪᱮᱫ ᱞᱮᱠᱟ ᱯᱨᱳᱜᱨᱟᱢ ᱦᱩᱭᱱᱟ ᱟᱨ ᱪᱮᱫ ᱞᱮᱠᱟ ᱵᱷᱤᱲ ᱛᱟᱦᱮᱸ ᱠᱟᱱᱟ᱾ ᱫᱩᱞᱟᱹᱲ ᱥᱟᱹᱜᱟᱹᱭ ᱛᱮᱢ ᱪᱷᱟᱰᱟ ᱞᱤᱫᱤᱧ, ᱟᱫᱷᱟ ᱫᱤᱱ ᱨᱮ ᱵᱟᱹᱜᱤ ᱟᱹᱫᱤᱧ᱾ ᱛᱟᱦᱮᱸ ᱠᱟᱱᱟ᱾ ᱟᱨ ᱱᱤᱛᱚᱜ ᱫᱚ ᱱᱟᱦᱟᱜ ᱡᱚᱛᱚᱱᱟᱜ ᱠᱚ ᱥᱟᱢᱴᱟᱣ ᱪᱟᱵᱟ ᱟᱠᱟᱫ ᱛᱟᱞᱮᱭᱟ᱾ ᱚᱸᱰᱮ ᱱᱟᱦᱟᱜ ᱛᱮᱧᱟᱝ ᱛᱟᱹᱠᱤᱱ ᱱᱟᱦᱟᱜ ᱟᱹᱣᱨᱤ ᱠᱤᱱ ᱡᱚᱢᱟ ᱟᱨ ᱡᱟᱶᱟᱭ ᱛᱟᱹᱠᱤᱱ ᱟᱹᱣᱨᱤ ᱠᱤᱱ ᱡᱚᱢᱟ ᱱᱟᱦᱟᱜ᱾ ᱟᱨ ᱛᱟᱵᱚᱱ ᱱᱟᱦᱟᱜ ᱟᱞᱮ ᱫᱚ ᱱᱟᱦᱟᱜ ᱞᱮ ᱡᱚᱢ ᱦᱩᱭ ᱟᱠᱟᱫᱼᱟ, ᱦᱮᱸ ᱪᱮ᱾ ᱟᱨ ᱴᱨᱚᱠ ᱨᱮ ᱱᱟᱦᱟᱜ, ᱴᱨᱚᱠ ᱨᱮᱦᱚᱸ ᱱᱟᱦᱟᱜ ᱥᱟᱢᱟᱱ ᱛᱟᱵᱚᱱ ᱯᱩᱨᱟᱹ ᱞᱳᱰ ᱠᱚᱢᱯᱞᱤᱴ ᱟᱠᱟᱱᱟ᱾ ᱟᱨ ᱛᱮᱦᱮᱧ ᱫᱚ ᱱᱟᱦᱟᱜ ᱟᱞᱮ ᱞᱮ ᱪᱟᱞᱟᱜ ᱠᱟᱱᱟ ᱱᱟᱦᱟᱜ ᱠᱩᱠᱲᱟ ᱡᱷᱤᱞᱤ, ᱦᱮᱸ ᱪᱮ᱾ ᱟᱨ ᱚᱱᱟ ᱨᱟᱡᱟᱵᱟᱥᱟ ᱥᱩᱨ ᱨᱮ ᱱᱟᱦᱟᱜ ᱠᱩᱠᱲᱟ ᱡᱷᱤᱞᱤ᱾ ᱛᱚ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾ ᱛᱚ ᱧᱟᱯᱟᱢ ᱵᱚᱱ ᱠᱩᱠᱲᱟ ᱡᱷᱤᱞᱤ ᱨᱮ᱾ ᱥᱟᱱᱟᱢ ᱠᱚ ᱡᱚᱦᱟᱨ᱾